ᱥᱟᱱᱟᱢ ᱠᱚᱜᱮ ᱡᱚᱦᱟᱨ᱾ ᱤᱧ ᱵᱷᱟᱜᱤᱨᱚᱛᱷᱤ ᱢᱩᱨᱢᱩ, RMM creation ᱨᱤᱱᱤᱡ ᱢᱤᱫ ᱠᱟᱹᱢᱤᱭᱟᱹ ᱠᱚᱲᱟ᱾ ᱟᱞᱮᱭᱟᱜ ᱪᱮᱱᱮᱞ ᱨᱮ ᱢᱤᱫᱴᱟᱝ ᱵᱷᱤᱰᱤᱭᱳ ᱪᱟᱞᱟᱣᱮᱱ 10 ᱚᱠᱴᱳᱵᱚᱨ 2017 ᱨᱮ ᱨᱤᱞᱤᱡᱽ ᱟᱠᱟᱱᱟ᱾ ᱚᱱᱟ ᱫᱚ ᱛᱟᱦᱮᱸ ᱠᱟᱱᱟ ᱥᱤᱛᱟᱹ ᱱᱟᱞᱟ ᱫᱟᱜ ᱢᱟ ᱧᱮᱞᱚᱜ ᱨᱤᱞᱟᱹᱢᱟᱞᱟ, ᱫᱟᱜ ᱫᱚ ᱜᱟᱹᱦᱤᱨ ᱨᱮᱦᱚᱸ ᱮ ᱡᱟᱹᱲᱤ ᱵᱟᱦᱟ, ᱫᱟᱜ ᱫᱚ ᱜᱟᱹᱦᱤᱨ ᱨᱮᱦᱚᱸ ᱨᱤᱞᱟᱹᱢᱟᱞᱟ᱾ ᱚᱱᱟ ᱨᱮᱱᱟᱜ ᱢᱮᱠᱤᱝ ᱵᱷᱤᱰᱤᱭᱳ, ᱥᱩᱴᱤᱝ ᱴᱟᱭᱤᱢ ᱨᱮᱱᱟᱜ ᱢᱤᱥᱴᱮᱠᱥ ᱟᱨ ᱯᱷᱟᱱᱤ ᱢᱳᱢᱮᱱᱴᱥ ᱠᱚ ᱟᱯᱮ ᱴᱷᱮᱱᱤᱧ ᱦᱟᱹᱴᱤᱧᱮᱜᱼᱟ᱾ ᱫᱟᱭᱟ ᱠᱟᱛᱮ ᱢᱩᱪᱟᱹᱫ ᱫᱷᱟᱹᱵᱤᱡ ᱯᱮ ᱧᱮᱞᱟ ᱢᱮᱱᱛᱮᱧ ᱟᱥᱚᱜ ᱠᱟᱱᱟ᱾ ᱚᱱᱟ ᱵᱷᱤᱰᱤᱭᱳ ᱨᱮ ᱢᱤᱫᱴᱟᱝ ᱱᱚᱝᱠᱟ ᱥᱤᱱ ᱛᱟᱦᱮᱸ ᱠᱟᱱᱟ, ᱠᱩᱲᱤ ᱜᱤᱫᱽᱨᱟᱹ ᱠᱚ ᱦᱚᱨ ᱛᱮᱠᱚ ᱛᱟᱲᱟᱢ ᱟᱠᱟᱜᱼᱟ᱾ ᱚᱱᱟ ᱵᱮᱲᱟ ᱨᱮ ᱰᱷᱟᱹᱨᱣᱟᱹᱜ ᱞᱟᱫᱮ ᱠᱟᱛᱮ, ᱥᱟᱭᱠᱮᱞ ᱴᱷᱮᱞᱟᱣ ᱠᱟᱛᱮ ᱵᱟᱨ ᱦᱚᱲ ᱠᱤᱱ ᱦᱤᱡᱩᱜ ᱠᱟᱱᱟ ᱟᱨ ᱥᱟᱢᱟᱝ ᱠᱷᱚᱱ ᱠᱚ ᱧᱟᱯᱟᱢ ᱮᱱᱟ᱾ ᱛᱟᱨᱯᱚᱨᱮ ᱟᱨ ᱢᱤᱫᱴᱟᱝ ᱱᱚᱝᱠᱟ ᱥᱤᱱ ᱛᱟᱦᱮᱸ ᱠᱟᱱᱟ, ᱱᱩᱠᱩ ᱠᱩᱲᱤ ᱜᱤᱫᱽᱨᱟᱹ ᱠᱚ ᱡᱷᱟᱨᱱᱟ ᱫᱟᱜ ᱞᱩ ᱠᱚ ᱥᱮᱱᱚᱜ ᱚᱠᱛᱮ ᱢᱤᱫ ᱜᱩᱛᱤ ᱠᱚᱲᱟ ᱥᱟᱶ ᱠᱚ ᱧᱟᱯᱟᱢ ᱮᱱᱟ ᱟᱨ ᱥᱟᱨᱡᱚᱢ ᱥᱟᱠᱟᱢ ᱯᱷᱩᱲᱩᱜ ᱨᱮ ᱡᱷᱟᱨᱱᱟ ᱫᱟᱜ ᱮ ᱮᱢᱟ ᱠᱚᱣᱟ ᱟᱨ ᱠᱚ ᱧᱩᱭᱟ᱾ ᱦᱳᱭᱟ᱾ ᱟᱫᱚ ᱵᱚᱞᱮ ᱱᱤᱛᱚᱜ ᱦᱟᱸᱜ ᱞᱟᱸᱫᱟᱭ ᱢᱮ ᱦᱟᱸᱜ, ᱦᱳᱭ᱾ ᱦᱤᱲᱤᱧᱮᱫ ᱫᱚ ᱫᱟᱭᱤᱛᱛᱚ ᱫᱷᱟᱨᱟ ᱮᱱᱮᱡ ᱢᱮ᱾ ᱦᱳᱭ, ᱰᱚᱵᱚᱜ ᱵᱤᱱ᱾ ᱛᱤ ᱫᱮᱠᱷᱟᱣ ᱢᱮ, ᱛᱤ ᱫᱮᱠᱷᱟᱣ ᱢᱮ᱾ ᱟᱨ ᱤᱱᱠᱟᱹ ᱜᱮ ᱵᱟᱥ᱾ ᱚᱱᱟ ᱥᱟᱶᱛᱮ ᱟᱨᱦᱚᱸ ᱢᱤᱫᱴᱟᱝ ᱱᱚᱝᱠᱟ ᱥᱤᱱ ᱛᱟᱦᱮᱸ ᱠᱟᱱᱟ, ᱵᱷᱟᱫᱚᱨ ᱫᱟᱸᱥᱟᱭ ᱵᱚᱸᱜᱟ ᱵᱟᱹᱫᱽ ᱵᱟᱹᱭᱦᱟᱹᱲ ᱨᱮ ᱯᱮᱨᱮᱡ ᱠᱚᱜ ᱦᱟᱹᱨᱭᱟᱹᱲ ᱜᱟᱹᱪᱷᱤ ᱦᱩᱲᱩ ᱫᱟᱨᱮ, ᱥᱟᱹᱨᱩ ᱵᱷᱩᱸᱰᱤ ᱡᱚᱸᱰᱨᱟ ᱯᱟᱴ ᱠᱟᱹᱣᱨᱟᱹ ᱛᱮ ᱜᱟᱡᱟᱲ ᱠᱚᱜ ᱵᱟᱲᱜᱮ ᱡᱷᱟᱲᱜᱮ ᱠᱚᱨᱮ, ᱟᱸᱜᱟ ᱵᱟᱹᱥᱭᱟᱹᱢ ᱜᱩᱯᱤ ᱠᱚᱲᱟ ᱞᱟᱜᱟ ᱠᱚᱣᱟ ᱠᱚ ᱠᱟᱰᱟ ᱰᱟᱹᱝᱨᱤ, ᱢᱤᱦᱩ ᱢᱮᱨᱚᱢ ᱵᱩᱨᱩ ᱦᱟᱨᱟ ᱛᱮ᱾ ᱢᱟᱸᱡᱟᱱ ᱞᱟᱹᱜᱤᱫ ᱞᱟᱲ ᱥᱟᱠᱟᱢ ᱯᱚᱴᱚᱢ ᱫᱟᱠᱟ, ᱥᱟᱶᱛᱮ ᱚᱠᱚᱭ ᱠᱚᱫᱚ ᱛᱤᱨᱭᱳ ᱵᱟᱱᱟᱢ, ᱟᱨᱦᱚᱸ ᱚᱠᱚᱭ ᱠᱚᱫᱚ ᱟᱜᱼᱥᱟᱨ ᱟᱱᱛᱮ᱾ ᱛᱤᱠᱤᱱ ᱛᱟᱨᱟᱥᱤᱧ ᱯᱚᱴᱚᱢ ᱫᱟᱠᱟ ᱠᱚ ᱨᱟᱲᱟᱭ, ᱡᱚᱢ ᱦᱟᱹᱴᱤᱧᱟᱠᱚ ᱡᱷᱟᱨᱱᱟ ᱟᱲᱮ ᱨᱮ᱾ ᱠᱩᱫ ᱠᱟᱣᱰᱮᱨ ᱢᱟᱠᱟᱲ ᱠᱮᱸᱫᱟ ᱟᱹᱰᱤ ᱥᱤᱵᱤᱞᱟ ᱨᱮᱸᱜᱮᱡ ᱵᱮᱲᱟ ᱨᱮ᱾ ᱜᱩᱛᱤ ᱫᱟᱹᱥᱤ ᱠᱟᱛᱮ ᱦᱟᱨᱟ ᱟᱠᱟᱱ ᱦᱚᱲ ᱜᱮᱥᱮ ᱵᱟᱲᱟᱭᱟ ᱚᱱᱟ ᱨᱮᱱᱟᱜ ᱨᱟᱹᱥᱠᱟᱹ ᱟᱨ ᱚᱱᱟ ᱨᱮᱱᱟᱜ ᱡᱟᱞᱟ᱾ ᱮᱱᱛᱮ ᱨᱮᱦᱚᱸ ᱢᱚᱱᱮ ᱫᱚ ᱠᱤᱥᱟᱹᱬ ᱦᱚᱯᱚᱱ ᱮᱨᱟ ᱵᱤᱨ ᱢᱩᱞᱤ ᱟᱨ ᱠᱟᱫᱚ ᱢᱩᱞᱤ ᱥᱟᱞᱟᱜ᱾ ᱱᱚᱣᱟ ᱵᱷᱤᱰᱤᱭᱳ ᱨᱮ ᱟᱨᱦᱚᱸ ᱱᱚᱝᱠᱟ ᱢᱤᱫᱴᱟᱝ ᱥᱤᱱ ᱛᱟᱦᱮᱸ ᱠᱟᱱᱟ, ᱵᱤᱨ ᱨᱮᱱᱟᱜ ᱵᱟᱦᱟ ᱛᱷᱩᱯᱱᱟᱹᱜ ᱛᱮ ᱚᱱᱛᱚᱨ ᱜᱟᱫᱷᱟ ᱥᱚᱫᱚᱨ ᱨᱮᱱᱟᱜ ᱢᱤᱫ ᱡᱷᱚᱞᱚᱠ ᱦᱚᱸ ᱱᱚᱣᱟ ᱵᱷᱤᱰᱤᱭᱳ ᱨᱮᱞᱮ ᱫᱮᱠᱷᱟᱣ ᱠᱟᱜᱼᱟ᱾ ᱱᱚᱣᱟ ᱵᱷᱤᱰᱤᱭᱳ ᱨᱮ ᱵᱟᱨᱭᱟ ᱠᱚᱲᱟ, ᱢᱮᱱᱫᱚ ᱵᱟᱨᱭᱟ ᱦᱤᱨᱳ ᱠᱤᱱ ᱛᱟᱦᱮᱸ ᱠᱚᱜᱼᱟ᱾ ᱢᱤᱫᱴᱟᱝ ᱢᱟ ᱩᱱᱤ ᱜᱩᱛᱤ ᱠᱚᱲᱟ ᱟᱨ ᱢᱤᱫᱴᱟᱝ ᱫᱚ ᱩᱱᱠᱩ ᱡᱚ ᱠᱩᱲᱤ ᱠᱚ ᱪᱟᱞᱟᱜ ᱠᱟᱱ ᱡᱷᱟᱨᱱᱟ ᱫᱟᱜ ᱞᱩ ᱟᱨ ᱡᱷᱟᱨᱱᱟ ᱛᱩᱯᱩᱱ ᱩᱱᱠᱩᱭ ᱯᱟᱸᱡᱟ ᱟᱹᱜᱩ ᱠᱚᱣᱟ᱾ ᱟᱨ ᱦᱚᱨ ᱨᱮ ᱦᱤᱨᱳᱭᱤᱱ ᱫᱚ ᱡᱟᱸᱜᱟ ᱯᱟᱭᱡᱚᱞᱮ ᱧᱩᱨ ᱟᱫᱟ᱾ ᱚᱱᱟ ᱧᱟᱢ ᱠᱟᱛᱮ ᱠᱩᱲᱤᱭ ᱮᱢᱟᱭᱟ ᱟᱨ ᱟᱡᱟᱜ ᱫᱩᱞᱟᱹᱲ ᱠᱟᱛᱷᱟᱭ ᱥᱚᱫᱚᱨᱟᱭᱟ ᱢᱮᱱᱛᱮ ᱛᱟᱭᱚᱢ ᱛᱟᱭᱚᱢ ᱛᱮ ᱯᱟᱸᱡᱟ ᱟᱹᱜᱩ ᱠᱟᱠᱚᱣᱟ᱾ One, two, three, start. ᱟᱨ ᱢᱩᱪᱟᱹᱫ ᱨᱮ ᱱᱚᱝᱠᱟ ᱢᱤᱫᱴᱟᱝ ᱥᱤᱱ ᱛᱟᱦᱮᱸ ᱠᱟᱱᱟ, ᱜᱩᱛᱤ ᱠᱚᱲᱟ ᱟᱨ ᱱᱩᱭ ᱠᱚᱲᱟ ᱵᱟᱱᱟᱨ ᱠᱤᱱ ᱧᱟᱯᱟᱢᱟ ᱟᱨ ᱵᱟᱱᱟ ᱦᱚᱲ ᱟᱹᱠᱤᱱᱟᱜ ᱟᱯᱟᱱ ᱟᱹᱯᱤᱱ ᱢᱚᱱᱮ ᱨᱮᱱᱟᱜ ᱠᱟᱛᱷᱟ ᱩᱱᱤ ᱠᱩᱲᱤ ᱴᱷᱮᱱ ᱠᱤᱱ ᱥᱚᱫᱚᱨᱟ᱾ ᱟᱨ ᱢᱩᱪᱟᱹᱫ ᱨᱮ ᱪᱮᱫ ᱪᱤᱠᱟᱹᱭᱮᱱᱟ, ᱚᱱᱟ ᱫᱚ ᱱᱚᱣᱟ ᱵᱷᱤᱰᱤᱭᱳ ᱧᱮᱞ ᱠᱟᱛᱮ ᱜᱮ ᱱᱟᱦᱟᱜ ᱵᱚᱱ ᱵᱟᱲᱟᱭ ᱫᱟᱲᱮᱭᱟᱜᱼᱟ᱾ ᱵᱮᱥ ᱞᱮᱠᱟ ᱵᱟᱭ ᱧᱮᱞ ᱞᱮᱱᱟ᱾ ᱦᱮᱸ, ᱛᱟᱨᱯᱚᱨᱮ ᱟᱛᱟᱢ ᱥᱤᱱ ᱢᱟ᱾ ᱚᱰᱚᱠ ᱢᱮ, ᱚᱰᱚᱠ ᱢᱮ ᱛᱟᱦᱞᱮ᱾ ᱦᱮᱸ, ᱛᱤᱨᱭᱳ ᱥᱟᱵ ᱢᱮ᱾ ᱱᱚᱣᱟ ᱦᱚᱲ ᱥᱤᱱ ᱫᱚ ᱵᱟᱢ ᱫᱮᱠᱷᱟᱣᱟ᱾ ᱨᱩᱣᱟᱹᱲ ᱦᱮᱡ ᱮᱱᱟ᱾ ᱪᱟᱵᱟᱭᱮᱱᱟ ᱥᱮ? ᱦᱳᱭ, ᱪᱟᱞᱟᱜ ᱵᱤᱱ᱾ ᱢᱟ ᱫᱟᱜ ᱤᱭᱟᱹᱭ ᱢᱮ᱾ ᱞᱟᱸᱫᱟ ᱢᱮ᱾ ᱦᱮᱸ, ᱚᱨ ᱵᱮᱨᱮᱫ ᱢᱮ, ᱚᱨ ᱵᱮᱨᱮᱫ ᱢᱮ᱾ ᱵᱟᱱᱟᱨ ᱛᱤ ᱛᱮ ᱟᱛᱟᱨ ᱢᱮ᱾ ᱛᱚᱵᱮ ᱯᱮᱲᱟ ᱦᱚᱲ ᱠᱚ, ᱱᱚᱣᱟ ᱢᱟ ᱢᱮᱠᱤᱝ ᱵᱷᱤᱰᱤᱭᱳ ᱠᱟᱱᱟ᱾ ᱚᱨᱤᱡᱤᱱᱟᱞ ᱵᱷᱤᱰᱤᱭᱳ ᱧᱮᱞ ᱞᱟᱹᱜᱤᱫ ᱠᱷᱟᱱ ᱫᱚ ᱰᱤᱥᱠᱨᱤᱯᱥᱚᱱ ᱨᱮ ᱞᱤᱝᱠ ᱢᱮᱱᱟᱜᱼᱟ, ᱚᱸᱰᱮ ᱠᱞᱤᱠ ᱠᱟᱛᱮ ᱵᱚᱱ ᱧᱮᱞ ᱫᱟᱲᱮᱭᱟᱜᱼᱟ᱾ ᱟᱨ ᱱᱚᱣᱟ ᱵᱷᱤᱰᱤᱭᱳ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱢᱟᱫᱽᱫᱷᱚᱢ ᱛᱮ ᱡᱟᱹᱨᱩᱲ ᱯᱮ ᱵᱟᱰᱟᱭ ᱦᱚᱪᱚ ᱞᱮᱭᱟ᱾ ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱞᱟᱭᱤᱠ, ᱥᱮᱭᱟᱨ ᱟᱨ ᱟᱞᱮᱭᱟᱜ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱡᱚᱦᱟᱨ᱾